ᱯᱩᱭᱞᱩ ᱨᱮ ᱡᱚᱦᱟᱨ ᱜᱮ ᱥᱟᱱᱟᱢ ᱠᱚ᱾ ᱟᱨ ᱱᱤᱛᱚᱜ ᱴᱟᱭᱤᱢ ᱦᱩᱭᱮᱱ ᱜᱮᱭᱟ ᱱᱟᱜ 6ᱴᱟ, 6ᱴᱟ ᱫᱚ ᱵᱟᱝ, 8ᱴᱟ ᱵᱟᱡᱟᱣᱮᱱ ᱜᱮᱭᱟ ᱱᱟᱜ᱾ ᱚᱱᱮ ᱴᱟᱭᱤᱢ ᱦᱩᱭᱮᱱ ᱜᱮᱭᱟ 8ᱴᱟ᱾ ᱟᱨ ᱱᱟᱦᱟᱜ ᱱᱤᱛᱚᱜ ᱦᱮᱡ ᱠᱟᱛᱮ ᱚᱲᱟᱜ ᱨᱮ ᱱᱟᱦᱟᱜ ᱢᱤᱱᱟᱹᱧᱟ᱾ ᱛᱚ ᱜᱟᱯᱟ ᱫᱚ ᱱᱟᱦᱟᱜ ᱜᱟᱹᱰᱤ ᱥᱟᱨᱵᱷᱤᱥᱤᱝ ᱤᱫᱤ ᱦᱩᱭᱩᱜᱼᱟ᱾ ᱟᱨ ᱵᱟᱹᱵᱩ ᱫᱚ ᱡᱟᱹᱯᱤᱫ ᱟᱠᱟᱫᱼᱟᱭ, ᱡᱟᱹᱯᱤᱫ ᱟᱠᱟᱫᱼᱟᱭ ᱱᱟᱦᱟᱜ᱾ ᱟᱨ ᱱᱚᱜᱼᱚ ᱱᱟ ᱱᱟᱦᱟᱜ ᱚᱱᱟ ᱵᱷᱤᱵᱳ Y29, ᱱᱚᱜᱼᱚ ᱱᱟ ᱢᱳᱵᱟᱭᱤᱞ ᱠᱟᱱᱟ ᱱᱟᱦᱟᱜ᱾ ᱛᱚ ᱯᱨᱟᱭᱤᱥ ᱛᱟᱭ ᱢᱟ ᱦᱟᱸᱜ ᱞᱟᱹᱭ ᱟᱠᱟᱫ ᱯᱮ ᱱᱟᱦᱟᱜ ᱢᱟᱲᱟᱝ ᱛᱮ 16,999, ᱟᱨ 128 GB RAM ᱛᱟᱭ ᱢᱮᱱᱟᱜᱼᱟ᱾ ᱟᱨ ᱵᱮᱠᱜᱨᱟᱣᱩᱱᱰ ᱠᱮᱢᱮᱨᱟ ᱫᱚ ᱱᱚᱜᱼᱚ ᱱᱚᱝᱠᱟ ᱮᱢ ᱟᱠᱟᱫᱼᱟᱭ, ᱟᱨ ᱟᱜᱟ ᱫᱚ ᱱᱚᱜᱼᱚ ᱱᱚᱝᱠᱟ᱾ ᱛᱚ ᱨᱤᱝ ᱞᱟᱭᱤᱴ ᱦᱚᱸ ᱢᱮᱱᱟᱜᱼᱟ ᱱᱚᱰᱮ᱾ ᱟᱨ ᱚᱱᱟ ᱫᱚ ᱢᱟᱱᱮ ᱱᱚᱣᱟ ᱢᱳᱵᱟᱭᱤᱞ ᱟᱹᱜᱩ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱳᱯᱳ ᱨᱮᱱᱟᱜ ᱛᱤᱧ ᱫᱚ ᱢᱟᱱᱮ ᱥᱤᱝᱜᱮᱞ ᱥᱯᱤᱠᱟᱨ ᱢᱮᱱᱟᱜᱼᱟ, ᱟᱨ ᱱᱚᱣᱟ ᱨᱮᱱᱟᱜ ᱫᱚ ᱰᱚᱵᱚᱞ ᱮᱢ ᱟᱠᱟᱫᱼᱟᱭ, ᱱᱚᱜᱼᱚᱭ ᱞᱟᱛᱟᱨ ᱨᱮ ᱢᱤᱫᱴᱤᱡ ᱟᱨ ᱱᱚᱜᱼᱚᱭ ᱪᱮᱛᱟᱱ ᱨᱮ ᱢᱤᱫᱴᱤᱡ᱾ ᱚᱱᱟ ᱤᱫᱤ ᱠᱟᱛᱮ ᱱᱟᱜ ᱱᱚᱣᱟ ᱟᱹᱜᱩ ᱠᱟᱱᱟ, ᱱᱚᱣᱟ ᱛᱮᱦᱚᱸ ᱱᱟᱜ ᱵᱷᱞᱚᱜ ᱵᱷᱤᱰᱤᱭᱳ ᱠᱚ ᱵᱮᱱᱟᱣ ᱦᱩᱭᱩᱜᱼᱟ᱾ ᱚᱱᱟ ᱤᱫᱤ ᱠᱟᱛᱮ ᱱᱟᱜ ᱵᱮᱥ ᱫᱷᱟᱨᱟ ᱢᱳᱵᱟᱭᱤᱞ ᱜᱮ ᱟᱹᱜᱩ ᱦᱩᱭ ᱠᱟᱱᱟ, ᱠᱤᱱᱛᱩ ᱱᱚᱣᱟ ᱨᱮᱱᱟᱜ 4K camera ᱛᱟᱭ ᱵᱟᱹᱱᱩᱜᱼᱟ᱾ ᱚᱱᱟ ᱦᱩᱭᱩᱜ ᱠᱟᱱᱟ ᱢᱤᱫᱴᱤᱡ ᱠᱟᱛᱷᱟ᱾ ᱟᱨ ᱵᱟᱠᱷᱟᱱ ᱫᱚ ᱟᱨ ᱯᱷᱳᱴᱳ ᱠᱚᱫᱚ ᱵᱮᱥ ᱜᱮ ᱦᱤᱡᱩᱜ ᱠᱟᱱᱟ, ᱱᱚᱜᱼᱚ ᱱᱚᱝᱠᱟ ᱦᱤᱡᱩᱜ ᱠᱟᱱᱟ᱾ ᱰᱷᱮᱨ ᱞᱟᱭᱤᱴ ᱜᱮ ᱧᱮᱞᱚᱜ ᱠᱟᱱᱟ ᱪᱮᱫ ᱜᱮᱭᱟ᱾ 8ᱴᱟ, 8ᱴᱟ 5, 6, 7, 8, 8ᱴᱟ 8᱾ ᱛᱚ ᱴᱷᱤᱠ ᱜᱤᱧ ᱞᱟᱹᱭᱮᱜᱼᱟ᱾ ᱛᱚ ᱚᱱᱟ ᱦᱩᱭᱩᱜ ᱠᱟᱱᱟ, ᱚᱱᱟ ᱠᱚᱫᱚ ᱵᱟᱯᱞᱟ ᱨᱮᱠᱚ ᱮᱢ ᱠᱟᱜᱼᱟ ᱚᱱᱟ ᱠᱚᱫᱚ᱾ ᱟᱨ ᱚᱱᱟ ᱫᱚ ᱵᱟᱹᱵᱩᱣᱟᱜ ᱜᱟᱹᱰᱤ ᱛᱮ ᱚᱠᱟᱭᱮᱱ ᱪᱚ, ᱚᱠᱟ ᱨᱮᱠᱚ ᱜᱤᱛᱤᱡ ᱠᱟᱫᱟ ᱱᱟᱦᱟᱜ᱾ ᱟᱨ ᱱᱚᱣᱟ ᱯᱟᱥᱴᱟ ᱨᱮ ᱢᱤᱫᱴᱤᱡ ᱜᱷᱚᱱᱴᱟ, ᱱᱚᱜᱼᱚᱭ ᱚᱱᱟ ᱨᱩᱢ ᱵᱷᱤᱛᱤᱨ ᱨᱩᱢ ᱨᱮ ᱢᱤᱫᱴᱤᱡ ᱢᱮᱱᱟᱜᱼᱟ᱾ ᱟᱨ ᱱᱚᱣᱟ ᱛᱤᱧ ᱫᱚ 5 ᱠᱤᱞᱳᱢᱤᱴᱟᱨ ᱨᱟᱱᱤᱝ ᱨᱤᱧ ᱯᱷᱟᱥᱴ ᱞᱮᱱᱟ, ᱢᱟᱱᱮ ᱠᱚᱞᱮᱡᱽ ᱴᱟᱭᱤᱢ ᱨᱮ, ᱚᱱᱟ ᱴᱨᱟᱯᱷᱤ᱾ ᱛᱚ ᱱᱚᱣᱟ ᱫᱚ ᱱᱟᱦᱟᱜ ᱢᱟᱨᱟᱛᱷᱚᱱ ᱫᱟᱹᱲ, ᱛᱚ ᱱᱚᱜᱼᱚᱭ ᱢᱟᱱᱮ ᱵᱤᱡᱩ ᱡᱩᱵᱚ ᱵᱟᱦᱤᱱᱤ, ᱜᱚᱛᱚ ᱥᱚᱨᱠᱟᱨ ᱨᱮᱱᱟᱜ ᱱᱚᱣᱟ ᱫᱚ ᱢᱟᱱᱮ ᱦᱟᱭ ᱥᱠᱩᱞ, ᱦᱟᱭ ᱥᱠᱩᱞ ᱫᱚ ᱵᱟᱝ, ᱠᱚᱞᱮᱡᱽ, +2 ᱯᱟᱲᱦᱟᱜ ᱜᱷᱟᱹᱲᱤ ᱨᱮᱱᱟᱜ ᱱᱚᱣᱟ ᱴᱨᱚᱯᱷᱤ ᱫᱚᱧ ᱧᱟᱢ ᱟᱠᱟᱫᱼᱟ᱾ ᱛᱚ ᱟᱹᱰᱤ ᱱᱟᱯᱟᱭ ᱴᱨᱚᱯᱷᱤ ᱠᱟᱱᱟ, ᱢᱟᱨᱟᱝ ᱜᱮᱭᱟ᱾ ᱟᱨ ᱱᱚᱜᱼᱚ ᱱᱟ ᱠᱚᱫᱚ ᱠᱟᱹᱢᱤ ᱠᱷᱚᱱ ᱠᱚ ᱮᱢ ᱟᱠᱟᱫᱼᱟ᱾ ᱱᱚᱣᱟ ᱦᱩᱭᱩᱜ ᱠᱟᱱᱟ ᱢᱤᱞᱴᱚᱱ ᱨᱮᱱᱟᱜ ᱤᱭᱟᱹ ᱠᱟᱱᱟ, ᱨᱩᱴᱤ ᱫᱚᱦᱚ ᱛᱮᱭᱟᱜ ᱱᱚᱣᱟ ᱟᱭᱨᱚᱱ ᱢᱤᱫᱴᱤᱡ᱾ ᱛᱚ ᱚᱱᱟ ᱫᱚ ᱱᱟᱦᱟᱜ ᱠᱟᱹᱢᱤ, ᱡᱟᱦᱟᱸ ᱨᱮ ᱠᱟᱹᱢᱤ ᱦᱩᱭᱩᱜ ᱠᱟᱱᱟ ᱚᱸᱰᱮ ᱠᱚ ᱮᱢ ᱟᱠᱟᱫ ᱞᱮᱭᱟ᱾ ᱟᱨ ᱚᱱᱟ ᱵᱟᱠᱥᱚ ᱵᱷᱤᱛᱤᱨ ᱨᱮᱫᱚ ᱢᱤᱫᱴᱤᱡ ᱠᱮᱥᱤᱭᱳ ᱢᱮᱱᱟᱜᱼᱟ ᱱᱟᱦᱟᱜ᱾ ᱱᱚᱣᱟ ᱠᱮᱥᱤᱭᱳ ᱠᱚ ᱪᱮᱫ ᱦᱩᱭᱩᱜᱼᱟ ᱱᱟᱦᱟᱜ ᱴᱟᱭᱤᱢ ᱞᱮᱱᱠᱷᱟᱱ ᱫᱚ᱾ ᱛᱚ ᱱᱚᱜᱼᱚᱭ ᱱᱟᱦᱟᱜ ᱱᱚᱣᱟ ᱵᱟᱠᱥᱚ ᱵᱷᱤᱛᱤᱨ ᱨᱮ ᱠᱮᱥᱤᱭᱳ ᱢᱮᱱᱟᱜᱼᱟ᱾ ᱱᱚᱣᱟ ᱛᱮᱫᱚ ᱵᱮᱴᱨᱤ ᱟᱹᱜᱩ ᱠᱟᱛᱮ ᱱᱟᱦᱟᱜ ᱪᱟᱹᱞᱩ ᱦᱩᱭᱩᱜᱼᱟ᱾ ᱛᱚ ᱚᱱᱟ ᱠᱚ ᱪᱮᱫᱚᱜ ᱠᱷᱟᱱ ᱫᱚ ᱜᱟᱱᱚᱜᱼᱟ᱾ ᱟᱨ ᱚᱱᱟ ᱠᱚᱫᱚ ᱟᱹᱰᱤᱜᱟᱱ ᱥᱟᱢᱟᱱ ᱢᱮᱱᱟᱜᱼᱟ, ᱰᱚᱠᱩᱢᱮᱱᱴ ᱠᱚ᱾ ᱟᱨ ᱱᱚᱣᱟ ᱫᱚ ᱱᱟᱦᱟᱜ ᱢᱟᱱᱮ ᱵᱮᱥ ᱜᱮᱭᱟ ᱠᱮᱥ ᱫᱚ, ᱰᱨᱟᱢᱟ ᱦᱩᱭᱩᱜ ᱠᱟᱱ ᱛᱟᱦᱮᱸᱫ ᱥᱮ ᱢᱟᱲᱟᱝ, ᱚᱱᱟ ᱤᱫᱤ ᱠᱟᱛᱮ ᱚᱱᱟ ᱠᱚᱫᱚ ᱪᱮᱫ ᱦᱩᱭᱩᱜ ᱠᱟᱱ ᱛᱟᱦᱮᱸᱫ᱾ ᱟᱨ ᱫᱚᱦᱚ ᱠᱟᱜᱼᱟ ᱵᱚ᱾ ᱨᱩᱢ ᱫᱚ ᱱᱟᱦᱟᱜ ᱯᱩᱨᱟᱹ ᱯᱷᱟᱸᱠᱟ ᱜᱮᱭᱟ ᱱᱚᱣᱟ ᱨᱩᱢ ᱫᱚ᱾ ᱟᱨ ᱱᱚᱣᱟ ᱨᱩᱢ ᱫᱚ ᱥᱩᱭᱤᱪ ᱵᱚ ᱮᱢᱟ, ᱵᱟᱠᱚ ᱞᱟᱜᱟᱣ ᱠᱟᱜᱼᱟ᱾ इधर स्विच देने से इधर पढ़ाई होता है, इधर टेबुल बैठा हुआ है। ᱱᱚᱰᱮ ᱫᱚ ᱯᱟᱲᱦᱟᱜ ᱠᱚ ᱞᱟᱹᱜᱤᱫ, ᱯᱟᱲᱦᱟᱣ ᱵᱟᱲᱟ ᱞᱟᱹᱜᱤᱫ ᱱᱚᱣᱟ ᱫᱚ ᱢᱤᱫᱴᱤᱡ ᱥᱤᱠᱨᱮᱴ ᱨᱩᱢ ᱠᱟᱱᱟ᱾ ᱟᱨ ᱱᱚᱣᱟ ᱫᱚ ᱦᱮᱞᱢᱮᱴ ᱠᱚ ᱫᱚᱦᱚ ᱦᱩᱭ ᱠᱟᱱᱟ ᱱᱚᱣᱟ ᱨᱩᱢ ᱨᱮᱫᱚ᱾ ᱟᱨ ᱱᱚᱣᱟ ᱫᱚ ᱱᱟᱦᱟᱜ ᱛᱟᱵᱚ ᱱᱚᱜᱼᱚ ᱱᱚᱝᱠᱟ᱾ ᱟᱨ ᱱᱚᱰᱮ ᱵᱟᱨᱭᱟ ᱡᱚᱱᱛᱩ ᱠᱤᱱ ᱛᱟᱦᱮᱸ ᱞᱮᱱᱟ, ᱵᱟᱹᱱᱩᱜ ᱠᱤᱱᱟ᱾ ᱯᱟᱨᱣᱟ ᱠᱚ ᱢᱮᱱᱟᱜ ᱠᱚᱣᱟ ᱱᱟᱦᱟᱜ, ᱯᱟᱨᱣᱟ ᱠᱚᱫᱚ ᱵᱟᱹᱱᱩᱜ ᱠᱚᱣᱟ ᱱᱤᱛᱚᱜ ᱫᱚ᱾ ᱯᱟᱨᱣᱟ ᱱᱚᱰᱮ ᱠᱚ ᱵᱤᱞᱤ ᱠᱟᱜᱼᱟ, ᱚᱱᱟ ᱠᱚᱨᱮ ᱠᱚ ᱵᱷᱚᱨᱛᱤ ᱪᱟᱵᱟ ᱟᱠᱟᱱᱟ᱾ ᱟᱨ The next day. ᱱᱚᱣᱟ ᱫᱚ ᱱᱟᱦᱟᱜ ᱯᱩᱨᱟᱹ ᱠᱮᱣᱚᱱᱡᱷᱚᱨ ᱴᱨᱟᱯᱷᱤᱠ ᱠᱟᱱᱟ, ᱢᱮᱱ ᱴᱨᱟᱯᱷᱤᱠ᱾ ᱟᱨ ᱟᱞᱮ ᱫᱚ ᱱᱟᱦᱟᱜ ᱱᱚᱜᱼᱚ ᱱᱚᱰᱮ ᱫᱚᱠᱟᱱ ᱞᱮ ᱦᱮᱡ ᱟᱠᱟᱱᱟ᱾ ᱟᱨ ᱱᱚᱣᱟ ᱫᱚ ᱱᱟᱦᱟᱜ ᱜᱟᱹᱰᱤ ᱚᱱᱟ ᱛᱮᱞᱮ ᱛᱤᱸᱜᱩ ᱟᱠᱟᱫᱼᱟ᱾ ᱟᱨ ᱱᱚᱣᱟ ᱫᱚ ᱠᱮᱣᱚᱱᱡᱷᱚᱨ ᱨᱮᱱᱟᱜ ᱢᱮᱱ ᱴᱨᱟᱯᱷᱤᱠ ᱠᱟᱱᱟ ᱱᱟᱦᱟᱜ᱾ ᱛᱚ ᱴᱟᱭᱤᱢ ᱠᱚ ᱚᱞ ᱚᱰᱚᱠᱚᱜ ᱠᱟᱱᱟ ᱱᱟᱦᱟᱜ ᱱᱚᱜᱼᱚ ᱱᱚᱝᱠᱟ᱾ ᱟᱨ ᱱᱚᱛᱮ ᱫᱚ ᱫᱚᱠᱟᱱ ᱠᱚ ᱢᱮᱱᱟᱜᱼᱟ, ᱡᱚᱛᱟ ᱫᱚᱠᱟᱱ, ᱩᱱᱠᱩ ᱯᱩᱞᱤᱥ ᱵᱟᱞᱟ ᱢᱮᱱᱟᱜ ᱠᱚᱣᱟ᱾ ᱴᱟᱭᱤᱢ ᱜᱮ 3ᱴᱟ 40᱾ ᱟᱨ ᱜᱟᱹᱰᱤ ᱥᱟᱨᱵᱷᱤᱥᱤᱝ ᱞᱟᱹᱜᱤᱫ ᱠᱮᱣᱚᱱᱡᱷᱚᱨ ᱨᱤᱧ ᱦᱮᱡ ᱞᱮᱱᱟ᱾ ᱟᱫᱚ ᱛᱮᱦᱮᱧ ᱢᱟᱱᱮ ᱵᱚᱱᱫ ᱟᱠᱟᱫ ᱠᱚ, ᱨᱚᱵᱤᱵᱟᱨ ᱠᱟᱱᱟ, ᱢᱟᱱᱮ ᱵᱚᱱᱫ ᱫᱚ ᱵᱟᱝ ᱵᱚᱱᱫᱚ ᱨᱮᱱᱟᱜ ᱠᱟᱛᱷᱟ, ᱠᱤᱱᱛᱩ ᱟᱵᱚ ᱱᱟᱣᱟ ᱵᱚᱨᱥᱚ 2025 ᱥᱮᱴᱮᱨᱚᱜ ᱠᱟᱱᱟ, ᱚᱱᱟ ᱤᱫᱤ ᱠᱟᱛᱮ ᱱᱟᱦᱟᱜ ᱠᱚ ᱫᱚᱠᱟᱱ ᱠᱚ 2 ᱫᱤᱱ ᱞᱟᱹᱜᱤᱫ ᱠᱚ ᱪᱷᱩᱴᱤ ᱟᱠᱟᱫᱼᱟ᱾ ᱛᱚ 2 ᱫᱤᱱ ᱯᱚᱨᱮ ᱦᱤᱡᱩᱜ ᱠᱚ ᱢᱮᱛᱟᱫ ᱫᱤᱧᱟ᱾ ᱟᱨ ᱱᱤᱛᱚᱜ ᱫᱚ ᱵᱟᱹᱦᱩ ᱞᱟᱹᱜᱤᱫ ᱫᱚᱛᱚ ᱯᱮᱱᱴ ᱠᱚ, ᱢᱟᱱᱮ ᱞᱩᱜᱽᱲᱤ ᱞᱟᱯᱚ ᱠᱚ, ᱟᱨ ᱵᱟᱹᱵᱩ ᱞᱟᱹᱜᱤᱫ ᱫᱚᱛᱚ ᱯᱮᱱᱴ ᱠᱚ, ᱟᱨ ᱤᱧ ᱞᱟᱹᱜᱤᱫ ᱦᱚᱸ ᱠᱤᱨᱤᱧ ᱦᱩᱭᱩᱜ ᱠᱟᱱᱟ ᱱᱟᱦᱟᱜ ᱚᱱᱟ ᱞᱩᱜᱽᱲᱤ ᱫᱚᱠᱟᱱ ᱨᱮ᱾ ᱟᱨ ᱵᱟᱪᱷᱟᱣ ᱠᱮᱫᱟ ᱵᱤᱱ ᱪᱮ ᱵᱟᱝ? ᱟᱨ ᱟᱞᱚᱵᱤᱱ ᱤᱫᱤᱭᱟ, ᱦᱟᱞᱟ᱾ ᱛᱚ ᱚᱰᱚᱠ ᱮᱱᱟ ᱠᱤᱱ ᱱᱟᱦᱟᱜ, ᱫᱚ ᱵᱟᱹᱠᱤᱱ ᱠᱩᱥᱤᱭᱟᱜ ᱠᱟᱱᱟ᱾ ᱱᱤᱛᱚᱜ ᱦᱟᱱᱟ ᱯᱟᱥᱴᱟ ᱞᱮ ᱪᱟᱞᱟᱜᱼᱟ᱾ ᱛᱚ ᱚᱱᱟ ᱯᱟᱥᱴᱟ ᱱᱟᱜ ᱞᱮ ᱪᱟᱞᱟᱜᱼᱟ, ᱚᱱᱛᱮ ᱨᱮ ᱵᱟᱪᱷᱟᱣ ᱦᱩᱭᱩᱜᱼᱟ᱾ ᱟᱨ ᱪᱮᱫ ᱞᱮᱠᱟᱱᱟᱜ ᱠᱤᱱ ᱠᱩᱥᱤᱭᱟᱜᱼᱟ, ᱤᱧ ᱦᱚᱸ ᱵᱩᱡᱷᱟᱹᱣ ᱵᱟᱹᱧ ᱫᱟᱲᱮᱭᱟᱜ ᱠᱟᱱᱟ᱾ ᱟᱨ ᱠᱩᱲᱤ ᱦᱚᱲᱟᱜ ᱡᱤᱱᱤᱥ ᱦᱚᱸ ᱢᱟᱱᱮ 15ᱴᱤ ᱜᱟᱱ ᱫᱚ, 15 ᱫᱚ ᱵᱟᱝ ᱜᱮ, ᱮᱠ, ᱫᱩᱭ, ᱛᱤᱱ, ᱪᱟᱨᱴᱤ ᱫᱚᱠᱟᱱ ᱞᱤᱧ ᱫᱟᱬᱟ ᱥᱟᱹᱛ ᱠᱮᱫ ᱜᱮᱭᱟ᱾ ᱟᱨ ᱞᱩᱜᱽᱲᱤ ᱜᱮ ᱵᱟᱭ ᱠᱩᱥᱤᱭᱟᱜ ᱠᱟᱱᱟ᱾ ᱟᱨ ᱢᱤᱫᱴᱤᱡ ᱫᱚᱠᱟᱱᱤᱧ ᱪᱟᱞᱟᱜᱼᱟ, ᱡᱩᱫᱤ ᱵᱟᱭ ᱠᱩᱥᱤᱭᱟᱜᱼᱟ ᱱᱟᱦᱟᱜ, ᱚᱱᱠᱟ ᱜᱤᱧ ᱤᱫᱤᱭᱮᱭᱟ᱾ ᱟᱨ ᱱᱚᱣᱟ ᱟᱵᱚ ᱥᱟᱠᱨᱟᱛ ᱥᱮᱴᱮᱨᱚᱜ ᱠᱟᱱᱟ ᱥᱮ, ᱚᱱᱟ ᱞᱟᱹᱜᱤᱫ ᱱᱟᱦᱟᱜ ᱠᱤᱨᱤᱧ ᱦᱩᱭᱩᱜᱼᱟ᱾ ᱟᱨ ᱚᱱᱟ ᱫᱚ ᱱᱟᱦᱟᱜ ᱫᱟᱜ ᱠᱚ ᱛᱮᱛᱟᱝ ᱠᱟᱱ ᱞᱟᱹᱜᱤᱫ ᱛᱮ ᱫᱟᱜ ᱵᱳᱛᱚᱞ ᱢᱤᱫᱴᱤᱡ ᱠᱤᱨᱤᱧ ᱦᱩᱭ ᱠᱟᱱᱟ᱾ ᱟᱨ ᱱᱚᱣᱟ ᱫᱚ ᱱᱟᱦᱟᱜ ᱢᱮᱱ ᱴᱨᱟᱯᱷᱤᱠ ᱠᱟᱱᱟ, ᱯᱩᱨᱟᱹ ᱢᱟᱱᱮ ᱠᱮᱣᱡᱷᱳᱨ ᱢᱮᱱ ᱴᱨᱟᱯᱷᱤᱠ᱾ ᱜᱟᱹᱰᱤ ᱥᱟᱨᱵᱷᱤᱥᱤᱝ ᱵᱟᱭ ᱦᱩᱭ ᱞᱮᱱᱠᱷᱟᱱ ᱫᱚ ᱥᱚᱯᱤᱝ ᱵᱟᱲᱟ ᱦᱩᱭᱩᱜ ᱠᱟᱱᱟ, ᱟᱨ ᱜᱟᱹᱰᱤ ᱥᱟᱨᱵᱷᱤᱥᱤᱝ ᱠᱚ ᱠᱷᱟᱱ ᱫᱚ ᱱᱟᱦᱟᱜ ᱛᱮᱦᱮᱧ ᱫᱚ ᱚᱱᱟ ᱥᱟᱨᱵᱷᱤᱥᱤᱝ ᱨᱮᱜᱮ ᱴᱟᱭᱤᱢ ᱪᱟᱵᱟᱜ ᱠᱟᱱᱟ᱾ ᱟᱨ ᱦᱟᱱᱛᱮ ᱥᱟᱱᱟᱜᱷᱟᱜᱽᱨᱟ ᱥᱮᱫ ᱞᱮ ᱫᱟᱬᱟᱱ ᱞᱮ ᱪᱟᱞᱟᱣ ᱞᱮ ᱢᱮᱱᱮᱜᱼᱟ, ᱴᱟᱭᱤᱢ ᱛᱟᱞᱮ ᱵᱟᱭ ᱦᱩᱭᱩᱜ ᱠᱟᱱᱟ᱾ ᱱᱤᱛᱚᱜ ᱩᱴᱷᱟᱹᱣ ᱠᱟᱛᱮ ᱱᱟᱦᱟᱜ ᱠᱚᱯᱤ ᱠᱚ ᱜᱮᱫ ᱦᱩᱭᱩᱜᱼᱟ, ᱟᱨ ᱚᱱᱟ ᱫᱚ ᱜᱟᱯᱟ ᱥᱳᱢᱵᱟᱨ ᱦᱟᱴ ᱛᱮ ᱱᱟᱦᱟᱜ ᱤᱫᱤ ᱦᱩᱭᱩᱜᱼᱟ᱾ ᱠᱤᱨᱤᱧ ᱦᱩᱭᱱᱟ? ᱦᱮᱸ, ᱯᱟᱞᱚ ᱦᱚᱨᱚᱜ ᱵᱤᱱ᱾ ତୋର କାଇଁ? ଚାଲ। ହେଇଗଲା। ଚପଲ। ଆଣ ବାବୁର। ଆଉ ଇଏ। ᱱᱟᱦᱟᱜ ᱚᱲᱟᱜ ᱥᱮᱴᱮᱨ ᱠᱟᱛᱮ ᱱᱩᱭ ᱠᱟᱱᱟᱭ ᱠᱚᱵᱤ ᱢᱟᱹᱞᱤᱠ᱾ ᱟᱨ ᱱᱚᱰᱮ ᱜᱤᱛᱤᱡ ᱠᱚᱜ ᱢᱮ, ᱦᱳᱭ᱾ ᱟᱨ ᱚᱲᱟᱜ ᱛᱟᱞᱮ ᱯᱩᱨᱟᱹ ᱯᱮᱨᱮᱡ ᱪᱟᱵᱟ ᱟᱠᱟᱱᱟ ᱠᱚᱵᱤ ᱛᱮ᱾ ᱱᱚᱜᱼᱚᱭ ᱢᱟᱨᱟᱝ ᱢᱟᱨᱟᱝ ᱵᱟᱦᱟ ᱠᱟᱱᱟ, ᱟᱫᱚ ᱢᱳᱵᱟᱭᱤᱞ ᱫᱚ ᱦᱩᱰᱤᱧ ᱜᱮ ᱧᱮᱞᱚᱜ ᱠᱟᱱᱟ ᱵᱚᱞᱮ᱾ ᱟᱨ ᱱᱚᱜᱼᱚ ᱱᱚᱝᱠᱟ ᱜᱚᱴᱟ ᱚᱲᱟᱜ ᱞᱮ ᱦᱟᱴ ᱟᱠᱟᱜᱼᱟ᱾ ᱟᱨ ᱱᱚᱣᱟ ᱜᱟᱯᱟ ᱞᱮ ᱤᱫᱤᱭᱟ ᱨᱤᱢᱵᱤᱲ ᱦᱟᱴ᱾ ᱟᱨ ᱱᱚᱣᱟ ᱵᱮᱸᱜᱟᱲ ᱫᱚ ᱵᱟᱨᱦᱮ ᱥᱮᱫ ᱠᱚᱨᱮ ᱢᱮᱱᱟᱜᱼᱟ᱾ ᱵᱮᱸᱜᱟᱲ ᱠᱚ ᱵᱟᱨᱦᱮ ᱥᱮᱫ ᱨᱮ ᱢᱮᱱᱟᱜᱼᱟ᱾ ᱚᱱᱮ ᱠᱚ ᱢᱟᱰᱤᱭᱟ ᱠᱚᱨᱮ᱾ ᱟᱨ ᱱᱩᱭ ᱫᱚ ᱛᱟᱞᱮ ᱢᱟᱹᱞᱤᱠ ᱠᱟᱱᱟ, ᱱᱟᱦᱟᱜ ᱜᱤᱛᱤᱡ ᱠᱟᱱᱟᱭ᱾ ᱟᱨ ᱚᱱᱟ ᱤᱫᱤ ᱦᱩᱭᱩᱜᱼᱟ ᱱᱟᱦᱟᱜ ᱛᱤᱱᱟᱹᱜ, 30ᱴᱤ ᱠᱚᱵᱤ, ᱵᱚᱸᱫᱷᱟ ᱠᱚᱵᱤ, ᱟᱨ ᱚᱱᱟ ᱵᱤᱞᱤ ᱠᱚᱵᱤ᱾ ᱵᱤᱞᱤ ᱠᱚᱵᱤ ᱫᱚ ᱵᱟᱝ, ᱵᱟᱦᱟ ᱠᱚᱵᱤ᱾ ᱵᱟᱦᱟ ᱠᱚᱵᱤ ᱛᱤᱱᱟᱹᱜ ᱴᱤ ᱜᱟᱱ ᱢᱮᱱᱟᱜᱼᱟ ᱱᱟᱦᱟᱜ? ᱦᱩᱭᱩᱜᱼᱟ ᱱᱟᱦᱟᱜ ᱯᱟᱞᱮ ᱤᱱᱠᱟᱹ ᱛᱮ 30ᱴᱤ ᱜᱟᱱ ᱯᱟᱞᱮ ᱱᱚᱣᱟ᱾ 20 20 ᱴᱟᱠᱟ ᱞᱮ ᱯᱩᱭᱥᱟᱹᱭ ᱠᱷᱟᱱ ᱫᱚ ᱜᱟᱯᱟ ᱡᱤᱞ ᱱᱟᱦᱟᱜ ᱞᱮ ᱡᱚᱢᱟ᱾ ᱟᱨ ᱡᱩᱫᱤ ᱠᱚᱢ ᱠᱚᱢ ᱞᱮ ᱟᱹᱠᱷᱨᱤᱧ ᱠᱷᱟᱱ ᱫᱚ ᱚᱸᱰᱮ ᱞᱮ ᱡᱚᱢᱟ, ᱵᱩᱡᱷᱟᱹ? ᱢᱟᱨᱟᱝ ᱢᱟᱨᱟᱝ ᱢᱩᱨᱟᱹᱭ ᱫᱤᱭᱚ᱾ ᱦᱮᱸ? ᱴᱟᱭᱤᱢ ᱦᱩᱭᱮᱱ ᱜᱮᱭᱟ 6ᱴᱟ 30, 33, 35 ᱵᱟᱡᱟᱜ ᱞᱟᱹᱜᱤᱫ ᱱᱟᱦᱟᱜ᱾ ᱵᱮᱸᱜᱟᱲ ᱦᱩᱭᱩᱜᱼᱟ ᱱᱚᱣᱟ ᱨᱮ ᱛᱚ᱾ इधर एक सीमेंट पैकेट में एक पैकेट होगा तो ये आ जाएगा 600 रुपया। ᱚᱠᱟᱧ ᱛᱩᱞᱟ ᱫᱷᱟᱨᱟ? ᱚᱸᱰᱮ ᱚᱠᱟᱨᱮᱵᱚ ᱟᱹᱨᱩᱵᱟᱹᱧ ᱢᱮᱱᱮᱫᱼᱟ ᱵᱟᱥᱮ? ᱦᱳᱭ᱾ ᱵᱟᱭᱜᱟᱱ? ᱟᱫᱚ ᱱᱚᱣᱟ ᱞᱟᱭᱤᱴ ᱛᱟᱵᱚ ᱫᱚ ᱠᱟᱹᱴᱤᱡ ᱰᱤᱢ ᱮᱱᱟ ᱪᱮ ᱪᱮᱫ ᱞᱮᱠᱟ? ᱵᱟᱝᱟ, ᱴᱷᱤᱠ ᱜᱮᱭᱟ᱾ The next day. ᱟᱨ ᱛᱮᱦᱮᱧ ᱫᱚ ᱱᱟᱦᱟᱜ ᱢᱟᱨᱠᱮᱴ ᱛᱮ ᱦᱤᱡᱩᱜ ᱦᱩᱭ ᱠᱟᱱᱟ, ᱥᱳᱢᱵᱟᱨ ᱦᱟᱴ, ᱱᱚᱰᱮ ᱨᱤᱢᱲᱤ ᱵᱟᱡᱟᱨ ᱱᱟᱦᱟᱜ᱾ ᱟᱨ ᱱᱚᱜᱼᱚ ᱱᱚᱰᱮᱧ ᱠᱷᱮᱡᱟ ᱟᱠᱟᱜᱼᱟ, ᱱᱚᱜᱼᱚᱭ ᱱᱟᱦᱟᱜ ᱱᱚᱰᱮᱧ ᱠᱷᱮᱡᱟ ᱟᱠᱟᱜᱼᱟ᱾ ᱱᱚᱣᱟ ᱦᱩᱭᱩᱜ ᱠᱟᱱᱟ ᱯᱚᱴᱚᱢ ᱠᱚᱵᱤ, ᱵᱟᱦᱟ ᱠᱚᱵᱤ ᱟᱨ ᱵᱮᱸᱜᱟᱲ᱾ ᱛᱚ ᱱᱚᱜᱼᱚ ᱱᱚᱝᱠᱟ ᱵᱷᱤᱰᱤᱭᱳ ᱢᱮᱱᱟᱜ ᱠᱚᱣᱟ, ᱯᱩᱨᱟᱹ ᱜᱚᱴᱟ ᱟᱲᱮ ᱜᱮ ᱯᱩᱨᱟᱹ ᱢᱟᱱᱮ ᱥᱚᱥᱛᱟ ᱪᱟᱵᱟ ᱟᱠᱟᱱᱟ, ᱥᱚᱥᱛᱟ ᱨᱮ ᱚᱵᱚᱥᱛᱟ ᱠᱷᱟᱨᱟᱯ ᱪᱟᱵᱟ ᱟᱠᱟᱱᱟ᱾ ᱟᱨ ᱢᱟᱨᱠᱮᱴ ᱱᱟᱦᱟᱜ ᱴᱳᱴᱟᱞᱤᱧ ᱫᱮᱠᱷᱟᱣ ᱟᱯᱮᱭᱟ ᱪᱮᱫ ᱪᱮᱫ ᱠᱚ ᱢᱮᱱᱟᱜᱼᱟ, ᱪᱮᱫ ᱞᱮᱠᱟ ᱨᱮᱴ ᱪᱟᱹᱞᱩ ᱟᱠᱟᱱᱟ᱾ ᱟᱨ ᱱᱤᱛᱚᱜ ᱫᱚ 20 ᱴᱟᱠᱟᱧ ᱢᱮᱛᱟᱜ ᱠᱚᱣᱟ, 15 ᱴᱟᱠᱟ ᱠᱚ ᱮᱢᱟ ᱠᱚᱣᱟ᱾ ᱟᱨ ᱱᱚᱜᱼᱚ ᱱᱟ ᱱᱚᱛᱮ ᱯᱩᱨᱟᱹ ᱟᱨ ᱱᱚᱣᱟ ᱵᱷᱤᱛᱤᱨ ᱫᱚ ᱦᱩᱭᱩᱜ ᱠᱟᱱᱟ ᱯᱩᱨᱟᱹ ᱢᱟᱨᱟᱝ ᱦᱟᱴ ᱦᱩᱭᱩᱜᱼᱟ ᱱᱟᱦᱟᱜ᱾ ᱟᱨ ᱱᱚᱣᱟ ᱜᱟᱹᱰᱤ, ᱟᱹᱞᱩ ᱜᱟᱹᱰᱤ ᱠᱚ ᱛᱤᱸᱜᱩ ᱠᱟᱱᱟ ᱱᱚᱣᱟ ᱯᱟᱥᱴᱟ ᱨᱮᱫᱚ᱾ ᱟᱹᱞᱩ ᱜᱟᱹᱰᱤ ᱫᱚ ᱵᱟᱝᱜᱮ, ᱜᱟᱹᱰᱤ ᱨᱮ ᱟᱹᱞᱩ ᱞᱳᱰ ᱟᱠᱟᱱᱟ᱾ ᱟᱨ ᱴᱷᱤᱠ ᱜᱮᱭᱟ, ᱛᱟᱵᱚ ᱟᱹᱠᱷᱨᱤᱧ ᱧᱮᱞᱟᱵᱚ ᱪᱮᱫ ᱞᱮᱠᱟ ᱦᱩᱭᱩᱜ ᱠᱟᱱᱟ। ᱟᱨ ଏପଟେ ଚାଲିଛି ଫୁଲକୋବି ବିକ୍ରି। ନାଇଁ ହେବ, ଆଉ 100 ଟଙ୍କା ଦେ, ହେଲେ ହେଇଯିବ। ବାଇଗଣ ଆଣିଛେ ଦୁଇ ବୁରା। ଆଉ ଏଇନା କିଲୋ ନାଇଁ হবে। ନାଇଁ ପୁଷେଇବା ଆମକେ। 500ରେ ନାଇଁ ହବ, ଆଉ 100 ଟଙ୍କା ଦେ ହେଇଯିବ। ଆଉ ଏପଟେ ଚାଲିଛି ଫୁଲକୋବି 25 ଟଙ୍କା ପିସ୍। ଆଉ ଏପଟେ ବନ୍ଧାକୋବି 30 ଟଙ୍କା। ତ ମୋର୍ ପାଖରେ ଦୁଇଟା ବେପାରୀ ଅଛନ୍, ମୁଇଁ ଏଇ ମଝିରେ ହାଟ କରିଛେଁ। ଆଉ ଏଇଭଳିଆ ଲୋକମାନେ ଅଛନ୍। କିଟା? ନାଇଁ, 100 ଟଙ୍କା ଦେ। ଆଉ ମୋକେ ମୋର୍ ତେଲ ପଇସାଟା ବି ନାଇଁ ବରଲେ। ଏଇନା ଇଆଡ଼େ ପଟ ପଟ ବିକ୍ରି ଚାଲିଛି। ଆଉ ଏପଟେ ଆଜି ଆମର ମାନେ ବେପାରୀ ଆସିଛନ୍ତି ଏପଟୁ। ଆଉ ପୁରା ଏ ମୁଣ୍ଡି ତକ ହାଟ ଅଛି। ଆଉ ସେପଟେ ପୁରା ମେନ୍ ମାର୍କେଟଟା ଅଛି, ମାନେ ଯାହା ଆମର ସାର୍ଟ ପ୍ୟାଣ୍ଟ ଲୁଗା ପଟା। ଆଉ ଏପଟେ ଆମର ଖୁଚୁରା ବେପାରୀ ଗୁଡ଼ା ଯେତିକି ଅଛୁ ଏପଟେ ଅଛୁ। ଆଉ ଏଇଟା ହେଉଛି ଆମର ରେମ୍ବୁଡ଼ି ମାର୍କେଟ। ଆଉ ଏପଟେ ପୁରା ବେପାରୀ ମାନଙ୍କର ପୁରା ଭିଡ଼ ରହିଛି। ସେପଟେ ମୂଳା, ଫୁଲକୋବି, ବନ୍ଧାକୋବି, ସମସ୍ତ ପ୍ରକାର ପନିପରିବା ଆଣିଛନ୍ତି। ଏପଟେ ଲଙ୍କା, ଧନିଆ। ଆଉ ଏଠି ତ ପୁରା ଗାଜା ଭିଡ଼ ହେଇଗଲା। ଏଇଟା ଆମର ଭାଇଟା ଜଣେ ଆଣିଛନ୍, ଆଉ ତାର କେତେ ଟଙ୍କା ଲେଖା ରେଟ୍ କରିଛି କେଜାଣି? କେତେ ଟଙ୍କା ଲେଖା ପିସ୍ କରୁଛ ଦାଦା? ଓ ଦାଦା, କେତେ ଟଙ୍କା ଲେଖା ପିସ୍ କରୁଛ? ପାଞ୍ଚଟା ଅଛି। 25। ପୁରା ବହୁତ ହାର୍ଡ। ଆଉ ଆମର ତ ଫୁଲକୋବି ବାହାରିଛି, କିନ୍ତୁ ଆମେ ଅଳ୍ପ ଲଗେଇଛେ, ସେଥିପାଇଁ ଆଣି ନାହିଁ। ଆଉ ସେଗୁଡ଼ା ଘର ଖାଇବା ପାଇଁ ହେଉଛି। ଆଉ ସେପଟେ ଯିବା ଟାଇମ୍ ହେଲେ ଆମର ଏଇଗୁଡ଼ା ବାଇଗଣ ଦୁଇ ପ୍ୟାକେଟ୍ ଅଛି, ସେଗୁଡ଼ା ସରିଲେ ଆମେ ଯିବା ମାର୍କେଟ ଭିତରକୁ। ᱱᱤᱛᱚᱜ ᱫᱚ ᱥᱮᱭᱟ ᱵᱟᱭᱜᱚᱱ, ᱢᱚᱛᱞᱚᱵ ᱡᱟᱦᱟᱱᱟᱜ ᱛᱤᱡᱩ ᱟᱠᱟᱫ ᱠᱚ, ᱚᱱᱟᱧ ᱟᱹᱠᱷᱨᱤᱧ ᱠᱮᱜᱼᱟ ᱱᱩᱭ ᱦᱟᱲᱟᱢ ᱴᱷᱮᱱ᱾ ᱩᱱᱤ ᱦᱟᱲᱟᱢ ᱮᱢᱟᱫᱤᱧᱟᱭ 100 ᱴᱟᱠᱟ ᱨᱮ ᱟᱹᱠᱷᱨᱤᱧ ᱠᱟᱱ ᱫᱚ, ᱟᱨ 50 ᱴᱟᱠᱟ ᱛᱤᱧ ᱚᱰᱚᱠᱚᱜᱼᱟ ᱱᱟᱝ, ᱢᱟᱱᱮ 150 ᱴᱟᱠᱟ᱾ ᱟᱫᱚ ᱟᱯᱱᱟᱨ ᱢᱟ ᱵᱤᱡᱤ ᱦᱚᱲ ᱥᱮ, ᱚᱱᱟ ᱤᱫᱤ ᱠᱟᱛᱮ ᱱᱟ ᱱᱚᱣᱟ ᱦᱳᱞᱥᱮᱞ ᱮᱢ ᱦᱩᱭᱩᱜ ᱠᱟᱱᱟ᱾ ᱛᱚ ᱫᱮᱠᱷᱚ ᱛᱤᱱᱟᱹᱜ ᱥᱟᱺᱜᱤᱧ ᱚᱠᱟᱨᱮ ᱫᱚᱠᱟᱱ ᱟᱠᱟᱫ ᱱᱩᱭ ᱦᱟᱲᱟᱢ᱾ ᱱᱚᱜᱼᱚᱭ ᱱᱟ ᱛᱟᱵᱚᱱ ᱱᱚᱣᱟ ᱠᱚᱫᱚ ᱢᱤᱰᱤᱞ ᱢᱟᱨᱠᱮᱴ, ᱟᱨ ᱱᱚᱣᱟ ᱯᱟᱥᱴᱟ ᱫᱚ ᱦᱩᱭᱩᱜ ᱠᱟᱱᱟ ᱱᱟᱦᱟᱜ ᱥᱤᱢ ᱢᱟᱨᱠᱮᱴ ᱠᱚ, ᱡᱟᱦᱟᱸ ᱪᱤ ᱱᱚᱰᱮ ᱠᱷᱚᱱᱟᱜ ᱟᱨᱟᱢᱵᱷᱚᱜ ᱠᱟᱱᱟ ᱥᱤᱢ ᱠᱚ, ᱥᱤᱢ, ᱢᱮᱨᱚᱢ, ᱵᱷᱤᱰᱤ ᱡᱚᱛᱚ ᱞᱮᱠᱟ ᱱᱚᱝᱠᱟ᱾ ᱟᱨ ᱛᱤᱱᱟᱹᱜ ᱴᱟᱠᱟ ᱠᱚ ᱨᱮᱴ ᱟᱠᱚᱣᱟ, ᱪᱮᱫ ᱞᱮᱠᱟ ᱱᱩᱠᱩ ᱫᱚ ᱛᱩᱯᱩᱫ ᱥᱤᱢ ᱯᱟᱞᱮ᱾ ᱟᱨ ᱢᱟᱱᱮ ᱚᱱᱟ ᱯᱟᱨᱟᱵᱽ ᱜᱷᱟᱹᱲᱤᱡ ᱵᱚᱦᱩᱛ ᱠᱚ ᱨᱮᱴᱚᱜᱼᱟ ᱥᱤᱢ ᱠᱚ᱾ ᱟᱨ ᱱᱤᱛᱚᱜ ᱨᱮᱴ ᱫᱚ ᱪᱮᱫ ᱞᱮᱠᱟ ᱪᱟᱹᱞᱩ ᱠᱟᱱᱟ? ᱤᱫᱩ ᱜᱮᱰᱮ ᱠᱚ ᱟᱨ ᱥᱟᱺᱰᱤ, ᱛᱩᱯᱩᱫ ᱥᱟᱺᱰᱤ ᱠᱚ ᱧᱟᱢᱚᱜ ᱟᱠᱚ ᱪᱮ ᱵᱟᱝ? ᱤᱫᱩ ᱱᱚᱰᱮ ᱫᱚ ᱦᱩᱰᱤᱧ ᱦᱩᱰᱤᱧ ᱠᱷᱟᱹᱥᱤ, ᱢᱮᱨᱚᱢ ᱠᱷᱟᱹᱥᱤ ᱠᱟᱱᱟ ᱠᱚ᱾ ᱱᱩᱠᱩ ᱜᱮᱰᱮ᱾ ᱠᱮ ᱴᱚᱝᱠᱟ ᱯᱤᱥ ᱫᱟᱫᱟ? ᱠᱮ ᱴᱚᱝᱠᱟ ᱯᱤᱥ? କୋଉଟା? ଏଇ ବତ। ଏଇଟା 1250। ଏଗା ଅଛି 950 କରି, ଏଗା 750 କରି। ଏନ୍ତା ଅଛି। ଏଟା କି ହଂସଟା? ଏଟା ଦେଶୀ ହଂସଟା। କେତେ ବଡ଼? ବଡ଼ଟା। ଆଉ ତୁ ମାନେ ବହୁତ ରେଟ୍ ᱜᱮᱭᱟ, ᱢᱟᱱᱮ ᱯᱩᱭᱥᱟᱹ ᱵᱟᱭ ᱯᱩᱭᱥᱟᱹ᱾ 450 କରି। ᱮᱭᱟ ᱪᱩᱲᱤᱭᱟ ᱜᱟ᱾ ᱱᱩᱠᱩ ᱫᱚ 450 ᱮ ᱢᱮᱱᱮᱫᱼᱟᱭ᱾ ᱟᱨ ᱱᱩᱠᱩ ᱫᱚ ᱪᱮᱫ ᱞᱮᱠᱟᱱ ᱥᱤᱢ ᱠᱟᱱᱟ ᱠᱚ ᱫᱚ? ᱟᱨ ᱩᱱᱠᱩ ᱥᱟᱺᱰᱤ ᱠᱟᱹᱴᱤᱡ ᱵᱚ ᱠᱩᱞᱤ ᱠᱚᱣᱟ᱾ ᱚᱱᱠᱟ ᱤᱧ ᱫᱚᱠᱚ ᱟᱹᱜᱩ ᱧᱚᱜ ᱟᱠᱟᱫ ᱠᱚᱣᱟ ᱢᱟᱨᱟᱝ ᱢᱟᱨᱟᱝ ᱥᱟᱺᱰᱤ ᱠᱚ᱾ ᱠᱮᱛᱮ ᱮᱴᱟ ᱫᱟᱫᱟ? ᱦᱮᱸ? 31᱾ लढ़ाई करो बने कि? हैं? लढ़ाई भी है ना? लढ़ाई कर जाता है। ᱛᱚ ᱱᱚᱜᱼᱚ ᱱᱚᱝᱠᱟ ᱱᱟᱜ 3100 ᱢᱮᱛᱟᱫ ᱫᱤᱧᱟ ᱠᱚ᱾ ᱠᱷᱟᱹᱞᱤ ᱨᱮᱴ ᱠᱚᱜᱮ ᱵᱚᱱ ᱧᱮᱞᱟ᱾ ᱱᱚᱝᱠᱟ ᱥᱟᱺᱰᱤ ᱠᱚ ᱢᱮᱱᱟᱜ ᱠᱚᱣᱟ ᱜᱚᱴᱟ ᱜᱮ᱾ ᱱᱩᱭ ᱩᱛᱟᱹᱨ ᱦᱟᱸᱜ ᱱᱚᱰᱮ ᱢᱟᱨᱟᱝ ᱠᱷᱟᱹᱥᱤ ᱥᱤᱢ ᱥᱟᱺᱰᱤ᱾ ତୁମରଟା କେତେ? ᱛᱚ ᱞᱟᱜᱽᱵᱷᱟᱜᱽ ᱥᱟᱺᱰᱤ ᱠᱚ ᱢᱮᱱᱟᱜ ᱠᱚᱣᱟ ᱡᱚᱛᱚ ᱞᱮᱠᱟᱱᱤᱡ᱾ ᱱᱩᱠᱤᱱ ᱫᱚ ᱛᱩᱯᱩᱫ ᱠᱟᱱᱟ ᱠᱤᱱ ᱱᱩᱠᱤᱱ ᱫᱚ᱾ 3100 ᱴᱟᱠᱟ᱾ ᱟᱨ ᱱᱚᱛᱮ ᱫᱚ ᱢᱮᱨᱚᱢ ᱠᱚ ᱢᱮᱱᱟᱜ ᱠᱚᱣᱟ ᱱᱟᱦᱟᱜ᱾ ᱟᱨ ᱱᱩᱠᱩ ᱢᱮᱨᱚᱢ ᱠᱚ ᱪᱮᱫ ᱞᱮᱠᱟ ᱠᱚ ᱨᱮᱴ ᱠᱚᱣᱟ ᱤᱫᱩ ᱪᱚ᱾ ᱛᱚ କେମିତି ଖାସି? ଏଇଟା? ଏଇଟା 11.5। ଏଇଟା 10.5। ᱛᱚ ᱱᱚᱛᱮ ᱫᱚ ᱱᱟᱦᱟᱜ ᱴᱳᱴᱟᱞᱤ ᱢᱮᱨᱚᱢ ᱢᱟᱨᱠᱮᱴ ᱟᱨ ᱥᱤᱢ᱾ ᱛᱚ ᱟᱹᱰᱤ ᱠᱷᱟᱛᱨᱟ ᱠᱚ ᱨᱮᱴ ᱮᱫ ᱠᱚᱣᱟ ᱱᱩᱠᱩ ᱵᱷᱤᱰᱤ ᱠᱚᱦᱚᱸ᱾ ᱟᱨ ᱱᱚᱣᱟ ᱫᱚ ᱱᱟᱦᱟᱜ ᱢᱟᱨᱠᱮᱴ ᱵᱷᱤᱛᱤᱨ ᱨᱮ ᱢᱚᱱᱫᱤᱨ ᱢᱮᱱᱟᱜᱼᱟ, ᱚᱱᱛᱮ ᱨᱮᱫᱚ ᱢᱚᱱᱫᱤᱨ᱾ ᱟᱨ ᱱᱚᱣᱟ ᱫᱚ ᱮᱱᱮᱡ ᱪᱟᱞᱟᱣ ᱠᱟᱱᱟ ᱱᱟᱦᱟᱜ᱾ ᱦᱟᱹᱠᱩ ᱠᱟᱹᱴᱤᱡ ᱤᱧ ᱤᱫᱤ ᱠᱚᱣᱟᱧ ᱢᱮᱱᱮᱫᱼᱟ, ᱦᱟᱹᱠᱩ ᱵᱟᱞᱟ ᱵᱟᱹᱧ ᱧᱟᱢᱮᱫ ᱠᱚᱣᱟ᱾ ᱟᱨ ᱱᱚᱜᱼᱚ ᱱᱚᱛᱮ ᱫᱚ ᱱᱟᱦᱟᱜ ᱛᱟᱵᱚ ᱡᱟᱦᱟᱸ ᱪᱮ ᱟᱵᱚ ABCD cold drinks, ᱢᱟᱱᱮ ᱨᱟᱭᱤᱥ ᱵᱤᱭᱟᱨ ᱧᱟᱢᱚᱜᱼᱟ, ᱦᱟᱺᱰᱤ ᱠᱚ ᱧᱟᱢᱚᱜᱼᱟ ᱱᱚᱣᱟ ᱯᱟᱥᱴᱟ ᱨᱮᱫᱚ᱾ ᱟᱨ ᱱᱚᱜᱼᱚ ᱱᱟᱦᱟᱜ ᱰᱟᱹᱝᱨᱤ ᱫᱚᱜᱷᱟ ᱠᱚ᱾ ᱟᱨ ᱱᱚᱰᱮ ᱫᱚ ᱱᱟᱦᱟᱜ ᱥᱴᱮᱪᱩ ᱢᱮᱱᱟᱜᱼᱟ᱾ ᱛᱚ ᱱᱚᱣᱟ ᱦᱩᱭᱩᱜ ᱠᱟᱱᱟ ᱯᱩᱞᱤᱥ ᱥᱴᱮᱥᱚᱱ ᱨᱤᱢᱲᱤ ᱯᱷᱟᱸᱲᱤ ᱠᱟᱱᱟ ᱱᱟᱦᱟᱜ᱾ ᱟᱨ ᱱᱚᱣᱟ ᱥᱚᱡᱷᱮ ᱫᱚ ᱪᱟᱞᱟᱣ ᱠᱟᱱᱟ ᱪᱚᱢᱯᱟ ᱨᱳᱰ, ᱟᱨ ᱱᱚᱣᱟ ᱦᱩᱭᱩᱜ ᱠᱟᱱᱟ ᱡᱚᱲᱟ ᱵᱚᱰᱵᱤᱞ ᱨᱳᱰ, ᱟᱨ ᱱᱚᱣᱟ ᱫᱚ ᱱᱟᱦᱟᱜ ᱦᱩᱭᱩᱜ ᱠᱟᱱᱟ ᱠᱮᱣᱚᱱᱡᱷᱚᱨ ᱨᱳᱰ᱾ ᱟᱨ ᱱᱚᱣᱟ ᱯᱟᱥᱴᱟ ᱫᱚ ᱚᱱᱮ ᱱᱟᱦᱟᱜ ᱢᱟᱨᱠᱮᱴ ᱵᱚᱞᱚ ᱟᱠᱟᱱᱟ ᱨᱟᱥᱛᱟ᱾ ᱛᱚ ᱴᱳᱴᱟᱞᱤ ᱱᱚᱰᱮ ᱱᱟᱦᱟᱜ ᱯᱮᱭᱟ ᱨᱟᱥᱛᱟ ᱪᱟᱹᱞᱩ, ᱢᱟᱱᱮ ᱯᱮᱭᱟ ᱨᱟᱥᱛᱟ ᱢᱮᱱᱟᱜᱼᱟ᱾ ᱟᱨ ᱱᱚᱜᱼᱚ ᱱᱟ ᱨᱟᱥᱛᱟ ᱛᱮᱦᱚᱸ ᱢᱟᱱᱮ ᱢᱚᱭᱩᱨᱵᱷᱚᱸᱡᱽ ᱪᱟᱞᱟᱜᱼᱟ, ᱚᱱᱟ ᱯᱚᱛᱲᱟ ᱨᱟᱥᱛᱟ ᱛᱮ ᱱᱚᱣᱟ ᱦᱚᱸ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱫᱚ ᱢᱟᱨᱠᱮᱴ ᱫᱤᱱ ᱵᱷᱤᱰᱤᱭᱳ ᱠᱚᱫᱚ᱾ ᱚᱱᱟ ᱢᱟᱲᱟᱝ ᱥᱮᱫ ᱫᱚ ᱵᱮᱝᱠ ᱚᱯᱷ ᱤᱱᱰᱤᱭᱟ ᱢᱮᱱᱟᱜᱼᱟ ᱱᱟᱦᱟᱜ, ᱮᱴᱤᱮᱢ ᱨᱮ ᱠᱟᱹᱴᱤᱡ ᱯᱩᱭᱥᱟᱹ ᱠᱚ ᱨᱟᱠᱟᱵ ᱦᱩᱭᱩᱜᱼᱟ᱾ ᱟᱨ ᱱᱚᱜᱼᱚ ᱱᱟ ᱵᱚᱥ ᱥᱴᱮᱱᱰ ᱠᱟᱱᱟ, ᱟᱨ ᱱᱚᱰᱮ ᱜᱮ ᱵᱚᱥ ᱠᱚ ᱱᱟᱦᱟᱜ ᱛᱤᱸᱜᱩᱱᱟ᱾ ᱛᱚ ᱚᱱᱟ ᱦᱩᱭᱩᱜ ᱠᱟᱱᱟ ᱨᱩᱝᱴᱟ ᱯᱷᱟᱣᱩᱱᱰᱮᱥᱚᱱ ᱫᱟᱜ ᱮᱢ ᱟᱠᱟᱱᱟ ᱱᱟᱦᱟᱜ᱾ ᱟᱨ ᱱᱚᱣᱟ ᱢᱟᱲᱟᱝ ᱨᱮᱫᱚ ᱧᱟᱢᱚᱜᱼᱟ ᱠᱟᱹᱴᱤᱡ ᱤᱭᱟᱹ ᱦᱟᱹᱠᱩ ᱡᱤᱞ, ᱦᱟᱹᱠᱩ ᱡᱤᱞ ᱠᱟᱹᱴᱤᱡ ᱵᱚ ᱤᱫᱤᱭᱟ, 100 ᱴᱟᱠᱟ ᱠᱤᱞᱳ ᱦᱟᱹᱠᱩ᱾ ᱛᱚ ᱱᱚᱰᱮ ᱫᱚ ᱦᱟᱹᱠᱩ ᱜᱮᱠᱚ ᱧᱟᱢᱚᱜᱼᱟ᱾ ᱟᱨ ᱡᱤᱞ ᱠᱚᱫᱚ ᱚᱱᱟ ᱢᱟᱲᱟᱝ ᱥᱮᱫ ᱨᱮ ᱧᱟᱢᱚᱜᱼᱟ, ᱢᱮᱨᱚᱢ ᱡᱤᱞ ᱠᱚᱫᱚ, ᱢᱮᱨᱚᱢ ᱡᱤᱞ ᱠᱚᱫᱚ᱾ ᱟᱨ ᱦᱟᱹᱠᱩ ᱵᱚ ᱡᱚᱢᱟ ᱛᱮᱦᱮᱧ ᱫᱚ, ᱟᱨ ᱡᱤᱞ ᱠᱚᱫᱚ ᱟᱨ ᱢᱤᱫ ᱫᱤᱱ ᱵᱚ ᱡᱚᱢ ᱠᱚᱣᱟ ᱢᱮᱨᱚᱢ ᱡᱤᱞ ᱠᱚᱫᱚ᱾ ᱚᱱᱟ ᱢᱟᱲᱟᱝ ᱥᱮᱫ ᱨᱮ ᱢᱮᱨᱚᱢ ᱡᱤᱞ ᱧᱟᱢᱚᱜᱼᱟ, ᱟᱨ ᱵᱟᱠᱷᱟᱱ ᱫᱚ ᱯᱩᱨᱟᱹ ᱱᱚᱣᱟ ᱢᱩᱪᱟᱹᱫ ᱨᱮ ᱧᱟᱢᱚᱜᱼᱟ᱾ ᱟᱞᱮ ᱥᱮᱫ ᱠᱷᱚᱱ ᱦᱤᱡᱩᱜ ᱜᱷᱟᱹᱲᱤᱡ ᱯᱷᱟᱥᱴ ᱨᱮ ᱧᱟᱢᱚᱜᱼᱟ ᱱᱟᱦᱟᱜ, ᱮᱱᱴᱨᱤ ᱜᱷᱟᱹᱲᱤᱡ, ᱢᱟᱱᱮ ᱦᱟᱴ ᱵᱚᱞᱚᱜ ᱜᱷᱟᱹᱲᱤᱡ ᱜᱮ ᱱᱟᱦᱟᱜ ᱧᱟᱢᱚᱜᱼᱟ ᱤᱭᱟᱹ ᱢᱮᱨᱚᱢ ᱡᱤᱞ ᱫᱚ, 750 ᱴᱟᱠᱟ ᱠᱤᱞᱳ ᱢᱮᱨᱚᱢ ᱡᱤᱞ᱾ ᱠᱷᱚᱱ ᱦᱮᱡ ᱥᱟᱹᱛ ᱮᱱᱟᱹᱧ, ᱟᱨ ᱦᱮᱡ ᱠᱟᱛᱮ ᱱᱟᱦᱟᱜ ᱱᱤᱛᱚᱜ ᱫᱟᱠᱟ ᱠᱚ ᱱᱟᱦᱟᱜ ᱡᱚᱢ ᱦᱩᱭᱩᱜᱼᱟ᱾ ᱟᱨ ᱱᱚᱣᱟ ᱠᱚᱫᱚ ᱱᱟᱦᱟᱜ ᱟᱹᱞᱩ ᱠᱟᱱᱟ, ᱛᱚ ᱟᱹᱞᱩ, ᱟᱨ ᱱᱚᱣᱟ ᱫᱚ ᱦᱩᱭᱩᱜ ᱠᱟᱱᱟ ᱛᱩᱲᱤ ᱟᱲᱟᱜ, ᱟᱨ ᱱᱚᱣᱟ ᱯᱟᱥᱴᱟ ᱫᱚ ᱱᱟᱦᱟᱜ ᱡᱟᱦᱟᱸ ᱵᱚᱸᱫᱷᱟ ᱠᱚᱵᱤ, ᱯᱷᱩᱞ ᱠᱚᱵᱤ, ᱟᱨ ᱚᱱᱟ ᱢᱟ ᱢᱟᱲᱟᱝ ᱛᱮ ᱨᱚᱦᱚᱭ ᱠᱟᱱᱟ ᱵᱮᱸᱜᱟᱲ᱾ ᱟᱨ ᱱᱚᱣᱟ ᱱᱟᱦᱟᱜ ᱫᱚ ᱱᱟᱦᱟᱜ ᱤᱫᱤ ᱦᱩᱭ ᱞᱮᱱᱟ 30 ᱯᱤᱥ, ᱟᱨ 20 ᱴᱟᱠᱟ, 10 ᱴᱟᱠᱟ ᱚᱱᱠᱟ ᱱᱤᱛᱚᱜ ᱥᱚᱥᱛᱟ ᱟᱠᱟᱱᱟ, 10 ᱴᱟᱠᱟ, 15 ᱴᱟᱠᱟ, ᱡᱟᱦᱟᱸ ᱡᱟᱦᱟᱸ ᱞᱮᱠᱟ ᱢᱟᱱᱮ ᱨᱮᱴ ᱯᱚᱥᱟᱜ ᱠᱟᱱᱟ ᱚᱱᱠᱟ ᱤᱫᱤ ᱦᱩᱭᱩᱜ ᱠᱟᱱᱟ ᱱᱟᱦᱟᱜ᱾ ᱟᱫᱚ 10 ᱴᱟᱠᱟ ᱜᱮ ᱱᱤᱛᱚᱜ ᱫᱚ ᱢᱟᱱᱮ ᱨᱮᱴ ᱛᱟᱭ ᱫᱚ ᱟᱹᱰᱤ ᱠᱷᱟᱥᱟᱣ ᱠᱟᱱᱟ᱾ ᱟᱨ ᱱᱚᱜᱼᱚᱭ ᱱᱟᱦᱟᱜ ᱯᱷᱩᱞ ᱠᱚᱵᱤ ᱠᱚ᱾ ᱟᱨ ᱱᱤᱛᱚᱜ ᱱᱟᱦᱟᱜ ᱴᱟᱭᱤᱢ ᱦᱩᱭᱮᱱ ᱜᱮᱭᱟ, ᱛᱚ ᱱᱤᱛᱚᱜ ᱱᱟᱦᱟᱜ 5ᱴᱟ ᱵᱟᱡᱟᱣᱮᱱ ᱜᱮᱭᱟ, ᱵᱚᱥ ᱛᱮ ᱪᱟᱞᱟᱣ ᱦᱩᱭᱩᱜ ᱠᱟᱱᱟ ᱠᱟᱹᱢᱤ ᱫᱤᱥᱚᱢ ᱛᱮ᱾ ᱱᱤᱛᱚᱜ ᱫᱚ ᱱᱟᱦᱟᱜ ᱦᱮᱡ ᱠᱟᱛᱮ ᱥᱟᱯᱲᱟᱣ ᱦᱩᱭᱱᱟ ᱠᱟᱹᱢᱤ ᱛᱮ ᱥᱮᱱᱚᱜ ᱵᱟᱠᱷᱨᱟ ᱛᱮ᱾ ᱟᱨ ᱱᱚᱝᱠᱟ ᱨᱟᱵᱟᱝ ᱠᱟᱱᱛᱮ ᱮᱠ ᱫᱩᱭ ᱛᱤᱱ ᱯᱮ ᱯᱮ ᱡᱟᱠᱮᱴ ᱦᱚᱨᱚᱜ ᱦᱩᱭ ᱠᱟᱱᱟ᱾ ᱟᱨ ᱛᱟᱵᱚ ᱱᱚᱜᱼᱚ ᱱᱚᱝᱠᱟ ᱟᱹᱰᱤ ᱢᱟᱱᱮ ᱨᱟᱵᱟᱝ ᱨᱮ ᱠᱟᱹᱢᱤ ᱦᱩᱭᱩᱜ ᱠᱟᱱᱟ ᱛᱟᱵᱚ᱾ ᱟᱨ ᱜᱩᱰ ᱱᱟᱭᱤᱴ ᱥᱟᱱᱟᱢ ᱠᱚᱜᱮ, ᱡᱚᱦᱟᱨ ᱜᱮ᱾